ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱡᱚᱛᱚ ᱦᱚᱲ ᱜᱮ ᱱᱟᱯᱟᱭ ᱢᱮᱱᱟᱜ ᱯᱮᱭᱟ, ᱤᱧ ᱦᱚᱸ ᱟᱹᱰᱤ ᱱᱟᱯᱟᱭ ᱢᱤᱱᱟᱹᱧᱟ᱾ ᱛᱮᱦᱮᱧ ᱥᱩᱠᱨᱚᱵᱟᱨ, 9:30 ᱞᱮᱠᱟ ᱵᱟᱡᱟᱜ ᱠᱟᱱᱟ, ᱰᱤᱯᱟᱨᱴᱢᱮᱱᱴ ᱞᱮ ᱪᱟᱞᱟᱜ ᱠᱟᱱᱟ᱾ ᱰᱤᱯᱟᱨᱴᱢᱮᱱᱴ ᱨᱮ ᱛᱮᱦᱮᱧ ᱢᱤᱫᱴᱮᱱ ᱮᱠᱡᱟᱢ ᱢᱮᱱᱟᱜ ᱛᱟᱞᱮᱭᱟ 12:30 ᱦᱟᱹᱵᱤᱡ᱾ ᱟᱨ ᱛᱮᱦᱮᱧ ᱫᱚ ᱠᱚᱱᱤᱠᱟ ᱦᱚᱸ ᱵᱟᱨᱛᱷᱰᱮ ᱠᱟᱱ ᱛᱟᱭᱟ, ᱚᱱᱟ ᱦᱚᱛᱮᱡ ᱛᱮᱞᱮ ᱢᱚᱱᱮ ᱠᱮᱫᱟ ᱮᱠᱡᱟᱢ ᱯᱚᱨᱮ ᱠᱚᱱᱤᱠᱟ ᱠᱮᱠ ᱜᱮᱫ ᱦᱚᱪᱚᱭᱮ ᱦᱩᱭᱩᱜᱼᱟ᱾ ᱮᱠᱪᱩᱭᱮᱞᱤ ᱢᱳᱣᱥᱩᱢᱤᱭᱟᱜ ᱡᱟᱱᱟᱢ ᱢᱟᱦᱟ ᱠᱷᱚᱱᱟᱜ ᱠᱮᱠ ᱜᱮᱫ ᱞᱮ ᱮᱛᱚᱦᱚᱵ ᱟᱠᱟᱫᱟ᱾ ᱱᱚᱣᱟ ᱞᱟᱦᱟ ᱫᱚ ᱟᱞᱮ ᱠᱞᱟᱥᱢᱮᱴ ᱚᱠᱚᱭ ᱦᱚᱸ ᱠᱮᱠ ᱜᱮᱫ ᱦᱚᱪᱚ ᱵᱟᱝ ᱦᱩᱭ ᱠᱟᱱᱟ᱾ ᱟᱨ ᱱᱤᱛᱚᱜ ᱡᱮᱦᱮᱛᱩ ᱮᱛᱚᱦᱚᱵ ᱦᱩᱭ ᱠᱟᱱᱟ, ᱛᱚ ᱚᱱᱟ ᱫᱚ ᱠᱚᱱᱴᱤᱱᱤᱭᱩ ᱨᱮᱜᱮ ᱫᱚᱦᱚ ᱠᱟᱜ ᱦᱩᱭᱩᱜᱼᱟ᱾ ᱵᱟᱠᱷᱟᱱ ᱢᱤᱫ ᱦᱚᱲ ᱠᱮᱠ ᱮᱢ ᱜᱮᱫ ᱦᱚᱪᱚᱭᱮᱭᱟ, ᱢᱤᱫ ᱦᱚᱲ ᱠᱮᱠ ᱵᱟᱢ ᱜᱮᱫ ᱦᱚᱪᱚᱭᱮᱭᱟ, ᱚᱱᱟ ᱛᱮᱫᱚ ᱡᱟᱦᱟᱸᱭ ᱠᱮᱠ ᱵᱟᱢ ᱜᱮᱫ ᱦᱚᱪᱚᱭᱮᱭᱟ ᱩᱱᱤ ᱫᱚ ᱢᱚᱱ ᱠᱷᱟᱨᱟᱯ ᱦᱩᱭᱩᱜ ᱛᱟᱭᱟ ᱥᱟᱵᱷᱟᱵᱤᱠ ᱵᱷᱟᱵᱮ᱾ ᱛᱚ ᱚᱱᱟ ᱦᱚᱛᱮᱡ ᱛᱮ, ᱟᱨ ᱮᱠᱡᱟᱢ ᱯᱚᱨᱮ ᱠᱮᱠ ᱜᱮᱫ ᱦᱚᱪᱚ ᱨᱮᱱᱟᱜ ᱱᱤᱭᱟᱹ ᱜᱮ ᱠᱟᱨᱚᱱ, ᱛᱮᱦᱮᱧ ᱫᱚ ᱟᱹᱰᱤ ᱦᱚᱲ ᱜᱮ ᱚᱲᱟᱜ ᱠᱚ ᱪᱟᱞᱟᱜ ᱞᱟᱹᱜᱤᱫ, ᱡᱤᱨᱤ ᱦᱤᱨᱤ, ᱢᱳᱣᱥᱩᱢᱤ, ᱛᱟᱨᱯᱚᱨᱮ ᱥᱩᱨᱚᱡᱤᱛ, ᱩᱱᱠᱩ ᱡᱚᱛᱚ ᱦᱚᱲ ᱚᱲᱟᱜ ᱠᱚ ᱪᱟᱞᱟᱜ ᱞᱟᱹᱜᱤᱫ ᱠᱚ᱾ ᱚᱱᱟ ᱦᱚᱛᱮᱡ ᱛᱮ ᱛᱤᱠᱤᱱ ᱵᱮᱲᱟ ᱠᱮᱠ ᱜᱮᱫ ᱦᱚᱪᱚ ᱠᱟᱛᱮ, ᱫᱟᱠᱟ ᱠᱚ ᱡᱚᱢ ᱵᱟᱲᱟ ᱠᱟᱛᱮ, ᱡᱟᱦᱟᱸᱭ ᱠᱚ ᱚᱲᱟᱜ ᱪᱟᱞᱟᱜ ᱩᱱᱠᱩ ᱫᱚ ᱚᱲᱟᱜ ᱠᱚ ᱪᱟᱞᱟᱜᱼᱟ, ᱟᱨ ᱡᱟᱦᱟᱸᱭ ᱫᱚ ᱦᱳᱥᱴᱮᱞ ᱨᱮᱠᱚ ᱛᱟᱦᱮᱱᱟᱠᱚ ᱩᱱᱠᱩ ᱫᱚ ᱦᱳᱥᱴᱮᱞ ᱠᱚ ᱦᱤᱡᱩᱜ ᱟᱠᱚ᱾ ᱛᱚ ᱚᱱᱟ ᱦᱚᱛᱮᱡ ᱛᱮ ᱛᱤᱠᱤᱱ ᱵᱮᱲᱟ ᱜᱮ ᱠᱮᱠ ᱜᱮᱫ ᱦᱚᱪᱚ ᱞᱮ ᱜᱚᱴᱟ ᱟᱠᱟᱫᱟ᱾ ᱴᱷᱤᱠ ᱜᱮᱭᱟ, ᱪᱚᱞᱚ ᱱᱤᱛᱚᱜ ᱫᱚ ᱰᱤᱯᱟᱨᱴᱢᱮᱱᱴ ᱥᱮᱴᱮᱨ ᱦᱩᱭ ᱠᱟᱱᱟ, ᱰᱤᱯᱟᱨᱴᱢᱮᱱᱴ ᱵᱚᱞᱚ ᱦᱩᱭ ᱞᱮᱱ ᱜᱮ᱾ ᱞᱮ ᱟᱨ ᱮᱠᱵᱟᱨ ᱫᱟᱹᱲᱮᱜᱼᱟᱭ ᱟᱨ ᱦᱟᱛ ᱠᱚ᱾ ᱮᱭ, ᱟᱢᱟᱜ ᱡᱚᱭ ᱵᱟᱝᱞᱟ ᱦᱩᱭᱩᱜ ᱠᱟᱱᱟ ᱥᱮ ᱪᱮᱫ? ᱛᱩᱞᱟᱹ ᱥᱮ ᱢᱮᱫ ᱦᱟᱸ ᱠᱚᱭ ᱢᱮᱥᱮ᱾ ᱢᱮᱫ, ᱢᱮᱫ, ᱦᱮᱸ᱾ ᱚᱱᱟ ᱟᱨᱟᱜ ᱟᱨᱟᱜ ᱧᱮᱞᱚᱜ ᱠᱟᱱ ᱛᱟᱢ ᱫᱚ᱾ ᱡᱚᱭ ᱵᱟᱝᱞᱟ᱾ ᱪᱚᱞᱚ, ᱮᱠᱡᱟᱢ ᱮᱢ ᱦᱩᱭᱱᱟ, ᱱᱤᱛᱚᱜ ᱫᱚ ᱚᱠᱚᱭ ᱠᱮᱠ ᱞᱮ ᱟᱹᱜᱩᱭᱟ ᱟᱨ ᱪᱮᱫ ᱠᱚ ᱪᱤᱠᱟᱹᱭ ᱦᱩᱭᱩᱜᱼᱟ, ᱚᱱᱟ ᱠᱚ ᱠᱟᱹᱴᱤᱡ ᱰᱤᱥᱠᱟᱥ ᱞᱮᱜᱮ ᱞᱮ᱾ ᱴᱷᱤᱠ ᱜᱮᱭᱟ ᱛᱟᱦᱞᱮ᱾ আরে আমরা তো ওখানে বাইরে তো থাকছি আমরা, চল না ওখানে। তুই ভিউয়ার্স কোথায় পাঠিয়ে this. ᱫᱟᱞᱤᱧ ᱢᱮ ᱢᱟ, ᱫᱟᱞᱤᱧ ᱢᱮ, ᱫᱟᱞᱤᱧ ᱢᱮ᱾ ᱢᱟ, ᱫᱟᱞᱤᱧ ᱢᱮ᱾ ᱛᱚ ᱜᱟᱛᱮ ᱠᱚ, ᱯᱚᱨᱤᱠᱠᱷᱟ ᱪᱟᱵᱟ ᱠᱟᱛᱮ ᱰᱤᱯᱟᱨᱴᱢᱮᱱᱴ, ᱦᱟᱯᱮ ᱤᱧ ᱫᱚ ᱵᱟᱹᱧ ᱮᱢᱚᱜᱼᱟ, ᱯᱚᱭᱥᱟ ᱞᱟᱜᱟᱜᱼᱟ 10 ᱴᱟᱠᱟ᱾ ᱰᱤᱯᱟᱨᱴᱢᱮᱱᱴ ᱠᱷᱚᱱ ᱞᱮ ᱚᱰᱚᱠ ᱠᱟᱱᱟᱞᱮ ᱟᱨ ᱱᱚᱜᱼᱚᱭ ᱟᱞᱮᱨᱮᱱ ᱵᱟᱨᱛᱷᱰᱮ ᱠᱩᱲᱤ᱾ ᱠᱚᱭᱚᱜ ᱢᱮ ᱱᱟ ᱟᱫᱚ ᱠᱟᱹᱴᱤᱡ᱾ ᱟᱫᱚ ᱱᱩᱭ ᱥᱟᱨᱯᱨᱟᱭᱤᱡᱽ ᱞᱮ ᱮᱢᱟᱭ ᱠᱟᱱᱟᱞᱮ᱾ ᱚᱱᱟ ᱫᱚ ᱡᱚᱛᱚ ᱠᱮᱠ ᱠᱤᱨᱤᱧ ᱠᱚ ᱪᱟᱞᱟᱣ ᱟᱠᱟᱱ ᱛᱟᱞᱮᱭᱟ ᱟᱨ ᱟᱞᱮ ᱫᱚ ᱱᱚᱜᱼᱚᱭ ᱱᱚᱸᱰᱮ ᱞᱮ ᱛᱤᱸᱜᱩ ᱟᱠᱟᱱᱟ᱾ ᱱᱚᱜᱼᱚᱭ ᱠᱚ ᱩᱱᱤ ᱡᱤᱨᱤ ᱦᱤᱨᱤ ᱫᱚ ᱯᱷᱳᱱ ᱛᱮ ᱜᱚᱞᱯᱷᱚᱭ ᱫᱟᱭ᱾ ᱡᱮᱦᱮᱛᱩ ᱢᱟᱱᱮ ᱡᱤᱨᱤ ᱦᱤᱨᱤ ᱫᱚ ᱱᱩᱭ ᱨᱮᱱ ᱰᱟᱱ ᱦᱟᱛ ᱠᱟᱱᱟᱭ, ᱚᱱᱟ ᱦᱚᱛᱮᱡ ᱛᱮ ᱡᱚᱛᱚ ᱠᱤᱪᱷᱩ ᱢᱮᱱᱴᱮᱱ ᱱᱩᱭ ᱜᱮ, ᱡᱤᱨᱤ ᱦᱤᱨᱤ ᱜᱮ ᱡᱚᱛᱚ ᱠᱤᱪᱷᱩ ᱢᱮᱱᱴᱮᱱ ᱫᱚ, ᱟᱞᱚᱢ ᱨᱟᱹᱜᱤᱜᱼᱟ᱾ ᱫᱮᱠᱷᱟ ᱡᱚ ᱚᱱᱛᱮ ᱨᱮ ᱢᱮᱞᱟ ᱢᱟᱴᱷ ᱥᱮᱫ᱾ ᱟᱫᱚ ᱟᱢᱟᱜ ᱧᱮᱞ ᱞᱮᱠᱷᱟᱱ ᱜᱮ ᱦᱩᱭᱩᱜᱼᱟ᱾ ᱢᱮᱛᱟᱭ ᱢᱮ ᱡᱮ ᱵᱟᱞᱮ ᱪᱟᱞᱟᱜᱼᱟ ᱚᱸᱰᱮ᱾ ᱟᱢ ᱡᱩᱫᱤ ᱚᱢᱤᱛᱟ ᱛᱤᱠᱤᱱ, ᱥᱟᱢᱚᱞᱤ ᱚᱸᱰᱮ, ᱟᱨ ᱡᱤᱨᱤ ᱵᱚᱦᱚᱜ ᱯᱨᱚᱪᱩᱨ ᱞᱚᱞᱚ ᱠᱟᱱ ᱛᱟᱭᱟ, ᱡᱟᱦᱟᱸᱧ ᱞᱟᱹᱭ ᱠᱮᱫᱟ ᱟᱨᱠᱤ, ᱢᱟᱱᱮ ᱟᱡ ᱨᱮᱱ ᱜᱟᱛᱮᱭᱟᱜ ᱡᱮᱦᱮᱛᱩ ᱵᱟᱨᱛᱷᱰᱮ ᱠᱟᱱ ᱛᱟᱭᱟ, ᱟᱞᱮ ᱨᱮᱱ ᱦᱚᱸ ᱜᱟᱛᱮ ᱠᱟᱱᱟᱭ, ᱠᱤᱱᱛᱩ ᱱᱩᱭ ᱫᱚ ᱰᱟᱱ ᱦᱟᱛ ᱠᱟᱱ ᱛᱟᱭᱟ ᱟᱨᱠᱤ᱾ ᱪᱮᱠᱟᱧ ᱞᱟᱹᱭ ᱫᱟ? ᱚᱱᱟᱛᱮ ᱟᱹᱰᱤ ᱡᱟᱹᱥᱛᱤ ᱜᱮ ᱵᱚᱦᱚᱜ ᱢᱟᱱᱮ ᱴᱮᱱᱥᱚᱱ ᱨᱮ ᱢᱮᱱᱟᱭᱟ, ᱥᱚᱵ ᱠᱤᱪᱷᱩ ᱯᱟᱨᱯᱷᱮᱠᱴ ᱦᱚᱣᱟ ᱪᱟᱭ ᱱᱟ, ᱟᱨ ᱥᱟᱨᱯᱨᱟᱭᱤᱡᱽ ᱨᱮᱱᱟᱜ ᱵᱮᱯᱟᱨ ᱠᱟᱱᱟ ᱡᱮᱦᱮᱛᱩ᱾ ᱧᱟᱢ ᱩᱛᱟᱹᱨ ᱠᱟᱛᱮ ᱜᱮ ᱥᱟᱨᱯᱨᱟᱭᱤᱡᱽ᱾ ᱦᱮᱸ, ᱟᱨ ᱦᱟᱱᱮ ᱦᱟᱸᱰᱮ ᱫᱚ ᱠᱚᱱᱚᱠ ᱟᱨ ᱵᱤᱥᱱᱩ ᱩᱱᱠᱤᱱ ᱠᱤᱱ ᱜᱚᱞᱯᱷᱚᱭ ᱫᱟᱠᱤᱱ᱾ ᱡᱟᱠ ᱜᱮ, ᱛᱚ ᱴᱷᱤᱠ ᱜᱮᱭᱟ, ᱪᱚᱞᱚ ᱠᱚᱱᱴᱤᱱᱤᱭᱩ ᱨᱮ ᱛᱟᱦᱮᱱ ᱯᱮ, ᱧᱮᱞ ᱟᱠᱟᱫ ᱛᱟᱦᱮᱱ ᱯᱮ ᱪᱮᱫ ᱞᱮᱠᱟ ᱞᱮ ᱵᱟᱨᱛᱷᱰᱮ ᱞᱮ ᱢᱟᱱᱟᱣᱮᱫ ᱛᱟᱭᱟ᱾ ᱛᱚ ᱴᱷᱤᱠ ᱜᱮᱭᱟ, ᱩᱱᱠᱩ ᱤᱭᱳᱞᱳ, ᱤᱭᱳᱞᱳ, ᱚᱪᱚᱜ ᱯᱮ ᱱᱟ᱾ ᱦᱮᱸ, ᱚᱪᱚᱜ ᱢᱮ᱾ ᱩᱱᱠᱩ ᱠᱚ ᱪᱷᱚᱵᱤ ᱠᱟᱱᱟ ᱠᱚ᱾ ᱟᱡ ᱜᱮ ᱪᱷᱚᱵᱤ ᱠᱟᱱᱟᱭ, ᱟᱡ ᱜᱮ ᱪᱷᱚᱵᱤ ᱠᱟᱱᱟᱭ, ᱥᱮᱞᱯᱷᱤ ᱫᱟᱭ, ᱥᱮᱞᱯᱷᱤ ᱠᱟᱱᱟᱭ ᱟᱡ ᱜᱮ᱾ ᱩᱱᱠᱩ ᱤᱭᱳᱞᱳ, ᱤᱭᱳᱞᱳ ᱠᱚ ᱯᱷᱳᱴᱳᱜ ᱠᱟᱱᱟ ᱠᱚ᱾ ᱤᱥᱤᱲᱮᱢ ᱧᱮᱞ ᱛᱟᱠᱚᱣᱟ ᱛᱚ, ᱞᱟᱸᱫᱟ ᱫᱚ ᱵᱟᱝ ᱛᱚ᱾ ᱰᱟᱴᱟ ᱩᱫᱩᱜ ᱢᱮ ᱚᱢᱤᱛᱟ, ᱛᱷᱟᱯᱟ ᱢᱮᱭᱟ ᱞᱟᱝ ᱵᱟᱠᱷᱟᱱ᱾ ᱰᱟᱴᱟ ᱩᱫᱩᱜ ᱢᱮ ᱱᱟ᱾ ᱩᱫᱩᱜ ᱢᱮ ᱰᱟᱴᱟ᱾ ᱯᱳᱡᱽ ᱪᱮᱧᱡᱽ, ᱯᱳᱡᱽ ᱪᱮᱧᱡᱽ᱾ ᱠᱮᱢᱮᱨᱟᱢᱮᱱ ᱫᱚ ᱪᱮᱫ ᱫᱳᱥ ᱠᱮᱫᱟ? ᱵᱟᱢ ᱫᱩᱲᱩᱵ ᱮᱱᱟ? ᱠᱤᱞᱳ ᱠᱚᱨᱮ ᱫᱮᱵᱚ᱾ ᱩᱱᱠᱩ ᱠᱚ ᱦᱤᱡᱩᱜ ᱠᱟᱱᱟ, ᱩᱱᱠᱩ ᱠᱚ ᱦᱤᱡᱩᱜ ᱠᱟᱱᱟ᱾ ᱠᱟᱹᱴᱤᱡ ᱤᱭᱟᱹ ᱜᱮ ᱪᱤᱠᱟᱹ ᱪᱤᱠᱟᱹᱭ ᱠᱟᱱᱟ᱾ ᱨᱮᱰᱤ, 1, 2, 3᱾ 1, 2, 3᱾ ᱩᱱᱠᱩ ᱛᱚᱨᱟ ᱟᱫᱚ ᱠᱚ ᱦᱮᱡ ᱮᱱᱟ ᱠᱚ, ᱟᱞᱮ ᱨᱮᱱ ᱠᱚᱲᱟ ᱠᱚ᱾ ᱵᱟᱵᱟ᱾ ᱛᱟᱦᱞᱮ ᱢᱤᱫᱴᱟᱝ ᱠᱩᱲᱤ ᱜᱤᱫᱽᱨᱟᱹ ᱪᱤᱠᱟᱹᱜ ᱠᱟᱱᱟ, ᱧᱮᱞᱮ ᱯᱮ ᱵᱷᱟᱜᱮ ᱴᱷᱤᱠ᱾ ᱦᱤᱡᱩᱜ ᱢᱮ, ᱥᱚᱧᱡᱚᱭ᱾ ᱡᱟᱸᱜᱟ ᱨᱟᱠᱟᱵ ᱛᱟᱢ᱾ ᱮᱭ, ᱞᱟᱛᱟᱨ ᱥᱮᱫ ᱜᱮ ᱞᱤᱣᱮᱫᱚᱜ ᱠᱟᱱᱟ᱾ ᱦᱮᱸ, ᱧᱩᱨᱦᱩᱜᱼᱟ ᱯᱟᱪᱮ, ᱯᱮᱴᱮᱡ ᱧᱩᱨᱦᱩᱜ᱾ ᱢᱟ ᱯᱟᱪᱮ ᱧᱩᱨᱦᱩ ᱜᱮ ᱪᱟᱜᱟᱜ ᱛᱟᱯᱮ ᱦᱟᱸᱜ᱾ ᱦᱮᱸ, ᱩᱱᱟᱹᱜ ᱦᱟᱢᱟᱞ ᱦᱚᱲ ᱫᱚ᱾ ᱠᱚᱢ ᱦᱟᱢᱟᱞ ᱦᱚᱲ᱾ ᱞᱟᱸᱜᱟᱭ ᱫᱤᱧ ᱟᱫᱚ᱾ ᱟᱹᱰᱤ ᱞᱟᱸᱜᱟ᱾ ᱠᱚᱢ ᱦᱟᱢᱟᱞ ᱦᱚᱲ ᱵᱟᱝ? ᱟᱭᱟ, ᱥᱮᱞᱯᱷᱤ ᱛᱮᱜᱮ᱾ ᱟᱪᱪᱷᱟ᱾ ᱨᱟᱢᱩ ᱜᱚᱢᱠᱮ, ᱜᱚᱢᱠᱮ, ᱥᱟᱱᱟᱢ ᱦᱚᱲ ᱜᱮ ᱧᱮᱞ ᱜᱮ᱾ ᱚᱢᱤᱛᱟ ᱥᱟᱶᱛᱮ ᱤᱧ ᱫᱚᱧ ᱡᱟᱶᱟᱭ᱾ ᱮᱛᱚ ᱞᱮᱯᱮ ᱞᱮᱯᱮᱢ ᱫᱩᱲᱩᱵ ᱦᱚᱪᱚ ᱠᱟᱫᱮᱭᱟ ᱥᱮ ᱟᱢ ᱫᱚ, ᱚᱢᱤᱛᱟ ᱫᱚ? ᱟᱞᱮ ᱫᱚ ᱠᱮᱠ ᱟᱹᱣᱨᱤ ᱥᱮᱴᱮᱨᱚᱜ ᱛᱟᱞᱮᱭᱟ, ᱟᱨ ᱠᱮᱠ ᱟᱹᱣᱨᱤ ᱥᱮᱴᱮᱨᱚᱜ ᱨᱮ ᱦᱚᱸᱜᱼᱚᱭ ᱛᱚᱨᱟ ᱩᱱᱠᱤᱱᱟᱜ ᱠᱟᱹᱢᱤ ᱦᱚᱨᱟ, ᱢᱟᱱᱮ, ᱟᱞᱮᱨᱮᱱ ᱥᱚᱧᱡᱚᱭ ᱟᱨ ᱟᱡᱨᱮᱱ ᱜᱟᱨᱞᱯᱷᱨᱮᱱᱰ ᱢᱤᱥ ᱚᱢᱤᱛᱟ ᱴᱩᱰᱩ, ᱥᱤᱨᱤᱭᱟᱥᱞᱤ ᱫᱚ ᱟᱞᱚᱯᱮ ᱦᱟᱛᱟᱣᱟ ᱚᱱᱟ ᱜᱟᱨᱞᱯᱷᱨᱮᱱᱰ ᱠᱟᱛᱷᱟ ᱫᱚ᱾ ᱱᱚᱜᱼᱚᱭ ᱯᱮ ᱧᱮᱞ ᱫᱟᱲᱮᱭᱟᱠᱤᱱ ᱠᱟᱱ ᱜᱮᱭᱟ᱾ ᱳ ᱣᱟᱣ, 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 ᱣᱟᱣ᱾ ᱥᱮᱬᱟ ᱠᱮᱫ ᱛᱟᱞᱮᱭᱟᱭ ᱚᱢᱤᱛᱟ ᱫᱚ᱾ ᱠᱩᱲᱤ ᱜᱟᱹᱰᱤ ᱠᱤᱱᱟᱹ᱾ ᱟᱪᱪᱷᱟ, ᱛᱚ ᱢᱳᱵᱟᱭᱤᱞ ᱟᱭᱯᱷᱳᱱ ᱠᱟᱱ ᱛᱟᱯᱮ ᱥᱮ? ᱜᱟᱹᱰᱤ ᱦᱤᱡᱩᱜ ᱠᱟᱱᱟ, ᱚᱢᱤᱛ᱾ ᱧᱩᱨᱩ ᱛᱮ ᱧᱩᱨᱩ ᱢᱮ, ᱡᱟᱭ ᱞᱟᱸᱫᱟᱭᱟ ᱵᱟᱝ᱾ আমার ভয় লাগে না। মাসে ᱤᱧ ᱛᱮ ᱤᱧ ᱥᱮᱫ ᱫᱚ ᱟᱞᱚᱢ ᱟᱹᱜᱩᱭᱟ᱾ ᱥᱳ ᱜᱟᱛᱮ ᱠᱚ, ᱟᱞᱮᱭᱟᱜ ᱠᱮᱠ ᱦᱮᱡ ᱠᱟᱱᱟ᱾ ᱟᱨ ᱫᱟᱲᱟ ᱵᱮᱥᱤ ᱛᱚ᱾ ᱮᱱᱟ ᱫᱚ ᱪᱮᱫ ᱯᱮ ᱚᱞ ᱠᱟᱫᱟ? ᱱᱚᱜᱼᱚᱭ ᱛᱚᱨᱟ ᱠᱮᱠ᱾ ᱠᱚᱱᱤᱠᱟ, BTS ᱞᱟᱵᱷᱟᱨ᱾ ᱳ! কে, কার আইডি এটা? ᱚᱠᱚᱭ ᱟᱢᱟᱜ? ওদের দুজনের হয়ে গেছে। আমার দিয়ে দাও। কোন লাগছে না? ঠিকই আছে। হ্যালো ভাই। এই বাড়া। ছি! না, না, এটাই দেবো, এটাই দেবো। বুঝুক ছেলেটা কত ক্যারেক্টারলেস। বুঝুক, এই ছেলেটা কোনো বই দেয়নি। কাটা দেয়নি যে রে। কি কাটা দেয়নি? বার করছিলে তুমি, দাঁড়া। কাটবি তোরা, হাত দিয়ে কাটা করাবি নাকি? একটাতে স্কেলে, স্কেলে। হ্যাঁ, স্কেলে, স্কেল খরচা না। এ, ও বাড়া কিনছিল, আমি তো আবার পে করেছি। ফোনে কি ছবি আছে আমার একটুকু পছন্দ। ᱫᱩᱠ ᱨᱮᱱᱟᱜ ᱠᱟᱛᱷᱟ, ᱠᱮᱠ ᱫᱚᱠᱤᱱ ᱟᱹᱜᱩ ᱠᱟᱫᱟ ᱠᱤᱱ᱾ ᱢᱟ ᱞᱟᱹᱭ ᱢᱮ, ᱠᱮᱠ ᱫᱚᱵᱤᱱ ᱟᱹᱜᱩ ᱠᱟᱫᱟ, ᱛᱟᱨᱯᱚᱨᱮ ᱪᱮᱫ ᱵᱟᱵᱤᱱ ᱪᱤᱠᱟᱹ ᱠᱟᱫᱟ? ছোরা। ছুরি দেয়নি না আনোনি? ওরাও দেয়নি, আমারও মনে ছিল না। অতদিন থেকে ভালো হলো, আরেকদিন থেকে অত বাজে। ঠিক আছে, ওটা বাজে না। এ, নে, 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 দাঁড়া। তাহলে ছুরি আনতে যাই। ᱠᱮᱠ ᱜᱮᱫ ᱞᱟᱹᱜᱤᱫ ᱡᱮᱦᱮᱛᱩ ᱪᱷᱩᱨᱤ ᱵᱟᱞᱮ ᱟᱹᱜᱩ ᱠᱟᱫᱟ, ᱚᱱᱟ ᱦᱚᱛᱮᱡ ᱛᱮ ᱜᱚᱴᱟᱭ ᱫᱟᱞᱮ ᱱᱚᱣᱟ ᱛᱮ ᱜᱮᱫ᱾ ᱟᱥᱟ ᱠᱚᱨᱤ ᱱᱚᱣᱟ ᱯᱷᱟᱥᱴ ᱴᱟᱭᱤᱢ ᱦᱩᱭᱩᱜ ᱠᱟᱱᱟ, ᱢᱟᱱᱮ ᱟᱯᱮ ᱦᱚᱸ ᱯᱷᱟᱥᱴ ᱴᱟᱭᱤᱢ ᱯᱮ ᱧᱮᱞ ᱮᱫᱟ ᱡᱮ ᱵᱟᱨᱛᱷᱰᱮ ᱨᱮ ᱪᱷᱩᱨᱤ ᱵᱟᱹᱱᱩᱜ, ᱚᱱᱟ ᱥᱠᱮᱞ ᱛᱮ ᱠᱮᱠ ᱜᱮᱫ ᱦᱩᱭᱩᱜ ᱠᱟᱱᱟ᱾ ᱛᱚ ᱡᱟᱠ ᱜᱮ, ᱪᱚᱞᱚ, ᱦᱮᱸ, ᱴᱮᱠᱱᱤᱠ ᱠᱟᱱ ᱛᱟᱞᱮᱭᱟ ᱚᱱᱟ ᱫᱚ, ᱟᱞᱮ ᱫᱚ ᱢᱤᱫᱴᱟᱝ ᱤᱭᱩᱱᱤᱠ ᱵᱮᱯᱟᱨ ᱢᱮᱱᱟᱜ ᱛᱟᱞᱮᱭᱟ᱾ ᱚ ᱦᱮᱸ᱾ ᱛᱚ ᱡᱟᱠ ᱜᱮ, ᱪᱚᱞᱚ, ᱪᱤᱠᱟᱹᱭᱟᱢ, ᱠᱤᱪᱷᱩ ᱠᱚᱨᱟᱨ ᱵᱟᱹᱱᱩᱜᱼᱟ᱾ ᱠᱚᱱᱴᱤᱱᱤᱭᱩ ᱛᱟᱦᱮᱱ ᱯᱮ, ᱧᱮᱞ ᱯᱮ᱾ ᱟᱫᱚ ᱦᱟᱸᱜ ᱡᱚᱢ ᱯᱟᱪᱮ ᱡᱚᱢ ᱦᱚᱸ ᱦᱩᱭᱩᱜ ᱪᱚᱝ ᱵᱟᱝ ᱦᱩᱭᱩᱜ, ᱡᱮᱦᱮᱛᱩ ᱛᱚ ᱠᱮᱠ ᱚᱱᱟ ᱤᱭᱟᱹ ᱛᱮᱞᱮ ᱜᱮᱫ ᱮᱫᱟᱞᱮ, ᱢᱟᱱᱮ ᱦᱟᱯᱮᱧ ᱞᱟᱹᱭ ᱮᱫᱟ ᱛᱚ, ᱤᱭᱟᱹ ᱠᱟᱛᱷᱟ ᱟᱹᱰᱤ ᱪᱟᱵᱟᱜ ᱛᱤᱧᱟ᱾ ᱢᱟᱱᱮ ᱪᱷᱩᱨᱤ ᱵᱚᱫᱚᱞ ᱛᱮ ᱥᱠᱮᱞ ᱛᱮᱞᱮ ᱜᱮᱫ ᱮᱫᱟ, ᱮᱨᱯᱚᱨ ᱡᱚᱢ ᱵᱚᱫᱚᱞ ᱛᱮ ᱱᱚᱣᱟ ᱛᱮ ᱪᱮᱫ ᱦᱩᱭᱩᱜᱼᱟ? ᱦᱚᱛᱮ ᱯᱟᱨᱮ᱾ ᱦᱮᱸ ᱛᱚ, ᱟᱫᱚ ᱤᱧᱟᱹᱜ ᱠᱟᱛᱷᱟ ᱟᱸᱡᱚᱢ ᱞᱮᱢ᱾ ᱟᱢ ᱵᱚᱦᱚᱜ ᱠᱷᱚᱱᱟᱜ ᱚᱰᱚᱠ ᱜᱤᱰᱤ ᱠᱟᱜ ᱢᱮ ᱡᱮ ᱟᱢ ᱛᱮᱦᱮᱧ ᱵᱟᱨᱛᱷᱰᱮ ᱠᱟᱱ ᱛᱟᱢᱟ, ᱜᱤᱰᱤ ᱢᱮ᱾ ᱦᱮᱸ, ᱱᱚᱰᱮ ᱚᱱᱟ ᱠᱮᱠ ᱮᱢ ᱧᱮᱞ ᱠᱮᱫᱟ, ᱚᱱᱟ ᱦᱚᱸ ᱦᱤᱲᱤᱧ ᱢᱮ᱾ ᱦᱤᱲᱤᱧ ᱠᱮᱫᱟᱢ? ᱦᱤᱲᱤᱧ ᱠᱮᱫᱟᱢ? ᱦᱮᱸ, ᱟᱫᱚ ᱟᱢ ᱦᱤᱲᱤᱧ ᱠᱮᱫᱟᱢ, ᱚᱱᱟ ᱤᱭᱟᱹᱭ ᱢᱮ᱾ ᱪᱮᱫᱟᱜ ᱮᱢ ᱢᱤᱛᱟᱹᱧ ᱠᱟᱱᱟ? ᱦᱟᱱᱮ, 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 ᱦᱟᱱᱮ ᱢᱤᱫᱴᱮᱡ ᱠᱮᱠ ᱢᱮᱱᱟᱜᱼᱟ᱾ ᱪᱚᱞ, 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 ᱛᱩᱭ ᱪᱚᱞ᱾ ᱮᱭ, ᱦᱤᱡᱩᱜ ᱯᱮ᱾ 50 বার দেখার পর আবার চোখ ঢালি আসে। ওটাই তো সারপ্রাইজের মজা, ওটাই তো একটা ইউনিক ব্যাপার। ওটাই তো surprise. Happy birthday to you. দাঁড়া রে, কাটুক, কাটুক রে। বিটিএস লাভার। জ্বালা, ওটা জ্বালা। আমি ধরাবো, বিটিএস। হেই, বিটিএস লাভার। কেসা লাগা? তোর জন্য নয়, এটা আমার জন্য স্পেশালিস্ট। ᱚᱝ ᱤᱲᱤᱡ ᱢᱮᱱᱟᱜᱼᱟ, ᱚᱝ ᱤᱲᱤᱡ ᱢᱮᱱᱟᱜᱼᱟ᱾ ᱚᱝ ᱢᱮᱱᱟᱜᱼᱟ᱾ আরে কালো জামা নষ্ট করে দিলে। বন্ধু। তুমি বন্ধু কালা কালা। ᱢᱟ ᱠᱟᱹᱴᱤᱡ ᱪᱷᱩᱨᱤ ᱠᱟᱹᱴᱤᱡ ᱜᱮᱫ ᱤᱭᱟᱹ ᱞᱟᱦᱟᱭ ᱢᱮ, ᱪᱷᱩᱨᱤ ᱩᱫᱩᱜ ᱞᱟᱦᱟᱭ ᱢᱮ᱾ ᱚᱪᱚᱜ ᱢᱮ ᱱᱟ᱾ ᱵᱟᱝ ᱪᱤᱠᱟᱹᱜᱼᱟ, ᱚᱱᱟ ᱫᱚ ᱵᱟᱝ ᱪᱤᱠᱟᱹᱜᱼᱟ, ᱵᱟᱝ ᱪᱤᱠᱟᱹᱜᱼᱟ᱾ ᱚᱱᱟ ᱛᱟᱞᱟᱛᱮ ᱜᱮᱫ ᱢᱮ, ᱚᱱᱟ ᱵᱟᱦᱟ ᱜᱮᱫ ᱠᱷᱟᱸᱰᱤ ᱢᱮ᱾ শেষ হয়ে গেল? ᱛᱟᱞᱟᱛᱮ᱾ ᱜᱟᱹᱰᱤ ᱵᱟᱥ ᱱᱤᱭᱟᱹ ᱥᱮ? ᱠᱟᱭᱫᱟ ᱠᱮᱫᱟ ᱯᱮ ᱫᱮᱭᱟ᱾ তখন ঝিরি ᱜᱟᱹᱰᱤ ᱥᱟᱯᱷᱟ ᱦᱩᱭ ᱠᱟᱱᱟ᱾ হয়েছে, তোর চশমা তোকে বেশি করে দেওয়া উচিত ছিল, ভালো করে গ্লাসটা পরিষ্কার হতো। ᱡᱚᱢ ᱠᱟᱜ ᱜᱮᱵᱚᱱ ᱢᱚᱡᱽ ᱛᱮ, ᱟᱞᱚ ᱱᱚᱥᱴᱚᱭᱟ᱾ ঝিরি, এবার সবাইকে, অত সবাইকে খাওয়ানো, সবাইকে খাওয়ানো তো সম্ভব না। ᱚᱱᱟ ᱪᱮᱫᱟᱜ ᱵᱟᱢ ᱵᱩᱡᱷᱟᱹᱣᱟ? ᱠᱚᱨ ᱱᱟ, ᱠᱚᱨ ᱱᱟ᱾ ᱤᱧ ᱫᱚ ᱩᱫ ᱢᱟ ᱵᱟᱹᱧ ᱵᱮᱵᱚᱦᱟᱨ ᱫᱟ, ᱤᱧ ᱫᱚ ᱢᱚᱰᱟᱨᱱ ᱠᱟᱱᱟ᱾ তাড়াতাড়ি হাত ধুতে হবে, তুই বুঝতে পারছিস না? সঞ্জয় চাপা করবো। Happy birthday, Mousumi. Happy birthday, Mousumi. Happy birthday, BTS lover Konika. ᱵᱚᱫᱢᱟᱥ ᱜᱮᱭᱟ ᱯᱮ ᱥᱚᱵ᱾ ᱩᱱᱠᱩ ᱠᱤᱱ ᱦᱤᱲᱤᱧ ᱠᱟᱫᱟ, ᱩᱱᱠᱩ ᱥᱤᱱᱤᱭᱟᱨ ᱠᱟᱱᱟ ᱠᱚ᱾ ᱡᱟ ᱵᱟᱵᱟ᱾ ᱮᱢᱟᱢ ᱠᱟᱱᱟ ᱤᱨᱤ᱾ ᱟᱞᱚᱢ ᱚᱡᱚᱜ ᱠᱚᱣᱟ᱾ ᱠᱚᱭ ᱨᱮ ᱠᱮᱠ ᱟᱢᱜᱮ ᱫᱮ ᱠᱷᱟᱣᱟ᱾ ᱛᱤ ᱪᱟᱞᱟᱜ ᱠᱟᱱᱟ ᱠᱮᱠ ᱫᱚᱠᱟᱱ ᱨᱮᱭᱟ᱾ ᱮ ᱠᱩᱱᱤ, ᱥᱟᱹᱜᱩᱱ᱾ ᱥᱟᱹᱜᱩᱱ ᱫᱮᱱ, ᱢᱤᱫᱴᱮᱡ ᱠᱟᱛᱮ ᱮᱢᱟᱞᱮᱢ ᱥᱮ᱾ ও তো নিজে থেকেই ভাই খাচ্ছে। ᱥᱯᱨᱮ ᱪᱟᱵᱟ ᱟᱠᱟᱱᱟ᱾ ᱪᱮᱫ ᱞᱮᱠᱟᱢ ᱵᱩᱡᱽ ᱮᱫᱟ? ᱳ ᱵᱟᱵᱟ, ᱪᱟᱵᱟᱭᱟ᱾ ᱪᱮᱫ ᱞᱮᱠᱟᱢ ᱵᱩᱡᱽ ᱮᱫᱟ? ᱚᱠᱟ ᱪᱟᱵᱟ ᱠᱮᱫᱟ ᱯᱮ? ᱱᱚᱣᱟ, ᱱᱚᱣᱟ ᱦᱮᱯᱤ ᱵᱟᱨᱛᱷᱰᱮ ᱱᱚᱣᱟ᱾ ᱠᱮᱠ ᱫᱚ ᱚᱠᱟ ᱪᱟᱵᱟᱭᱮᱱᱟ? ᱤᱧ ᱫᱚ ᱵᱟᱹᱧ ᱧᱟᱢ ᱞᱮᱫᱟ᱾ ᱟᱢ ᱡᱚᱢ ᱪᱟᱞᱟᱣ ᱢᱮ, ᱟᱫᱚ ᱤᱧᱮᱢ ᱫᱟᱹᱱᱤᱭᱟ᱾ ᱚᱱᱟ ᱞᱟᱴᱷᱟ ᱟᱠᱟᱱ ᱡᱟᱦᱟᱸ, ᱚᱱᱟᱛᱮ ᱤᱧ ᱪᱟᱴᱚᱜ ᱠᱟᱹᱫᱟᱹᱧ᱾ ᱡᱚᱢ ᱢᱮ᱾ ᱵᱟᱢ ᱪᱟᱴᱚᱜ ᱟᱢ, ᱫᱮᱱ ᱤᱧ ᱵᱟᱭ ᱮᱢᱟᱢ᱾ ᱱᱟᱭ ᱟᱵᱚᱨᱮᱱ ᱦᱟᱵᱞᱤ᱾ ᱦᱮᱸ, ᱚᱱᱠᱟ ᱫᱚ ᱟᱞᱚᱢ ᱵᱷᱤᱰᱤᱭᱳᱭᱟ᱾ ᱩᱱᱤ ᱦᱟᱵᱞᱤᱭᱟᱜ ᱡᱚᱢ ᱧᱮᱞ ᱛᱟᱭ ᱢᱮ᱾ ᱮᱭ ᱭᱟ, ᱩᱱᱟᱹᱜ ᱜᱟᱱ ᱫᱚ ᱭᱟ, ᱩᱱᱤ ᱫᱚ ᱤᱭᱟᱹ, ᱟᱭᱟᱜ ᱚᱲᱟᱜ ᱵᱟᱯᱮ ᱪᱟᱞᱟᱣ ᱦᱚᱪᱚᱭᱟ ᱥᱮ, ᱦᱮᱸ? এমন করে এ করলে তো হবে না। ᱮ ᱵᱷᱟᱭ᱾ ᱮᱭ, ᱡᱚᱢ ᱞᱟᱦᱟᱭ ᱯᱮ, ᱛᱟᱨᱯᱚᱨ ᱡᱩᱫᱤ ᱵᱟᱹᱲᱛᱤᱜᱼᱟ᱾ ᱥᱯᱨᱟᱭᱤᱴ ᱛᱮᱢ ᱟᱹᱨᱩᱵ ᱯᱷᱟᱨᱪᱟᱜᱼᱟ, ᱦᱮᱸ? ᱤᱧ ᱪᱮᱫ ᱞᱟᱦᱟ ᱡᱚᱢ ᱞᱟᱦᱟᱭ ᱯᱮ, ᱛᱟᱨᱯᱚᱨᱮ ᱡᱩᱫᱤ ᱵᱟᱹᱲᱛᱤᱜᱼᱟ᱾ ᱦᱮᱸ, ᱜᱨᱩᱯ ᱯᱷᱳᱴᱳ ᱦᱤᱡᱩᱜ ᱯᱮᱭᱟ᱾ ᱟᱞᱮ ᱫᱚ ᱡᱚᱢ ᱫᱟᱞᱮ ᱵᱟᱹᱲᱛᱤᱭᱟᱜ᱾ ᱩᱱᱤ ᱪᱟᱴᱚᱜ ᱠᱟᱱ ᱧᱮᱞᱮ ᱯᱮ᱾ ᱱᱩᱭ ᱪᱟᱴᱚᱜ᱾ ᱦᱚᱲ ᱪᱟᱴᱚᱜ ᱨᱮᱠᱚ ᱫᱷᱩᱨᱟᱹᱣ ᱮᱱᱟ᱾ ᱪᱷᱟᱞᱨᱟᱢ ᱛᱟᱭ ᱫᱚ ᱫᱟᱜ ᱫᱚ ᱪᱮᱫ ᱥᱚᱢᱯᱚᱨᱠᱚ ᱢᱮᱱᱟᱜᱼᱟ? ᱚᱱᱠᱟ ᱠᱟᱛᱮ, ᱦᱟᱸ? ᱛᱚ ᱴᱷᱤᱠ ᱜᱮᱭᱟ᱾ ᱵᱟᱨ ᱠᱟᱛᱷᱟ, ᱵᱟᱨᱛᱷᱰᱮ ᱜᱟᱨᱞ᱾ ᱡᱚᱛᱚ ᱠᱚ ᱟᱹᱰᱤ ᱟᱹᱰᱤ ᱥᱟᱨᱦᱟᱣ᱾ ᱛᱤᱦᱤᱧ ᱫᱚ ᱩᱱᱟᱹᱜ ᱱᱟᱯᱟᱭ ᱫᱤᱱ, ᱩᱱᱟᱹᱜ, ᱦᱮᱸ, ᱟᱨ ᱡᱟᱦᱟᱸᱭ ᱠᱮᱠ ᱵᱟᱪᱷᱟᱣᱤᱡ ᱦᱚᱸ ᱟᱹᱰᱤ ᱱᱟᱯᱟᱭ, ᱟᱹᱰᱤ ᱢᱚᱡᱽ ᱢᱚᱡᱽ ᱡᱤᱱᱤᱥ ᱯᱮ, ᱟᱹᱰᱤ ᱡᱤᱱᱤᱥ ᱯᱮ ᱚᱞ ᱞᱮᱜᱼᱟ ᱯᱮ᱾ ᱡᱚᱛᱚ ᱦᱚᱲᱟᱜ ᱴᱟᱭᱤᱢ᱾ ᱪᱮᱫ ᱚᱞ ᱛᱟᱦᱮᱸ ᱠᱟᱱᱟ? ᱠᱚᱱᱤᱠᱟ BTS ᱞᱟᱵᱷᱟᱨ᱾ ᱟᱪᱪᱷᱟ᱾ ᱟᱨ ᱥᱟᱱᱟᱢ ᱠᱚ ᱡᱚᱛᱚ ᱟᱨ ᱢᱤᱫ ᱫᱷᱟᱣ thank you. Most welcome, baby. ᱛᱚ ᱴᱷᱤᱠ ᱜᱮᱭᱟ ᱛᱟᱦᱞᱮ᱾ ᱪᱟᱞᱟᱜ ᱞᱟᱹᱜᱤᱫ ᱫᱟᱠᱟ᱾ ᱮᱭ, ᱢᱟ, ᱪᱚ᱾ ᱪᱚᱞ ᱵᱟᱹᱲᱤ᱾ ᱪᱚ, ᱚᱲᱟᱜ᱾ ᱛᱚ ᱱᱤᱛᱚᱜ ᱫᱚ ᱦᱚᱸᱜᱼᱚᱭ ᱵᱟᱝ᱾ ᱦᱮᱸ, ᱟᱹᱞᱤᱧ ᱫᱚᱞᱤᱧ ᱪᱟᱞᱟᱣ ᱮᱱᱟ᱾ ᱡᱚᱛᱚ ᱛᱮᱜᱮ ᱡᱟᱞᱟ, ᱥᱩᱛᱤ ᱨᱮᱱᱟᱜ ᱡᱟᱢᱟ ᱦᱚᱨᱚᱜ ᱛᱮᱦᱚᱸ ᱡᱟᱞᱟ᱾ ᱛᱚ ᱱᱤᱛᱚᱜ ᱫᱚ ᱡᱚᱢ ᱞᱮ ᱪᱟᱞᱟᱜ ᱞᱟᱹᱜᱤᱫ ᱞᱮ, ᱡᱚᱢ ᱠᱟᱛᱮ ᱟᱫᱚ ᱨᱩᱢ᱾ ᱡᱮᱨᱤ ᱨᱮᱫᱚ ᱛᱮᱦᱮᱧ ᱫᱚ ᱚᱲᱟᱜ ᱮ ᱪᱟᱞᱟᱜᱼᱟ, ᱵᱟᱹᱧ ᱤᱫᱤ ᱦᱚᱴᱚ ᱠᱟᱭᱟ ᱞᱟᱦᱟ ᱞᱮᱠᱟ ᱫᱚ, ᱟᱡ ᱛᱮᱜᱮ ᱪᱟᱞᱟᱜᱼᱟᱭ᱾ ᱤᱧ ᱩᱱᱟᱹᱜ ᱥᱚᱠ ᱵᱟᱹᱱᱩᱜ ᱛᱤᱧᱟ᱾ ᱮᱭ, ᱥᱟᱭᱠᱮᱞ ᱟᱹᱜᱩᱭ ᱢᱮ᱾ ᱮ ᱫᱮᱞᱟ᱾ ᱵᱟᱵᱚᱱ ᱡᱚᱢᱟ ᱱᱚᱰᱮ ᱫᱚ᱾ Thank you, thank you, ᱡᱷᱤᱨᱤ, ᱟᱭᱢᱟ ᱟᱭᱢᱟ ᱥᱟᱨᱦᱟᱣ᱾ ᱛᱚ ᱴᱷᱤᱠ ᱜᱮᱭᱟ, ᱛᱟᱦᱞᱮ ᱪᱚᱞᱚ, ᱛᱮᱦᱮᱧᱟᱜ ᱵᱷᱤᱰᱤᱭᱳ ᱫᱚ, ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱷᱤᱰᱤᱭᱳ ᱛᱮ᱾ ᱛᱚ ᱴᱷᱤᱠ ᱜᱮᱭᱟ, ᱛᱟᱦᱞᱮ ᱴᱟᱴᱟ᱾